ᱜᱚᱫᱚᱜ ᱢᱮ ᱢᱩᱱᱤ, ᱵᱤᱨᱤᱫ ᱜᱚᱫᱚᱜ ᱢᱮ᱾ ᱜᱩᱸᱰᱟᱹ ᱵᱩᱥᱩᱵ ᱯᱟᱞᱟ ᱨᱮᱧ ᱫᱩᱞᱟᱹᱲ ᱜᱚᱫ ᱢᱮ, ᱨᱟᱴ ᱯᱟᱴ ᱜᱩᱸᱰᱟᱹ ᱵᱩᱥᱩᱵ ᱯᱟᱞᱟ ᱨᱮᱧ ᱫᱩᱞᱟᱹᱲ ᱜᱚᱫ᱾ ᱜᱟᱛᱮ ᱠᱚ, ᱟᱹᱰᱤ ᱛᱮᱫ ᱨᱚᱢᱚᱡᱽ ᱠᱚ ᱵᱮᱱᱟᱣ ᱥᱮᱨᱮᱧ ᱟᱹᱜᱩ ᱠᱟᱫᱟ, ᱡᱟᱦᱟᱸ ᱫᱚᱠᱚ ᱢᱮᱛᱟᱜᱼᱟ ᱴᱩᱭᱞᱟᱹ ᱯᱟᱢᱯᱟ ᱢᱩᱱᱤ᱾ ᱳᱠᱮ, ᱴᱩᱭᱞᱟᱹ ᱯᱟᱢᱯᱟ ᱢᱩᱱᱤ, ᱵᱩᱡᱷᱟᱹᱣ ᱫᱟᱲᱮᱭᱟᱜ ᱠᱟᱱᱟ ᱯᱮ, ᱠᱩᱲᱤᱭᱟᱜ ᱵᱚᱦᱚᱜ ᱨᱮ ᱴᱩᱭᱞᱟᱹ ᱛᱟᱦᱮᱱ ᱠᱟᱱᱟ᱾ ᱥᱟᱹᱨᱤ ᱜᱮ ᱜᱟᱛᱮ ᱯᱮ ᱟᱸᱡᱚᱢ ᱠᱮᱫᱟ᱾ ᱛᱚ ᱚᱱᱠᱟᱱ ᱠᱚᱲᱟ ᱠᱩᱲᱤ ᱠᱚ ᱞᱟᱹᱜᱤᱫ ᱥᱮᱨᱮᱧ ᱠᱟᱱᱟ, ᱡᱟᱦᱟᱸ ᱫᱚ ᱯᱩᱨᱟᱹ ᱫᱩᱞᱟᱹᱲ ᱥᱮ ᱨᱤᱞᱮᱴᱤᱵᱽ ᱢᱮᱱᱟᱜᱼᱟ, ᱡᱟᱦᱟᱸᱭ ᱫᱚ ᱪᱮᱫ ᱠᱚ ᱢᱮᱛᱟᱜᱼᱟ, ᱫᱩᱞᱟᱹᱲ ᱠᱷᱟᱹᱛᱤᱨ ᱛᱮ ᱟᱯᱮ ᱜᱚᱴᱟ ᱧᱤᱫᱟᱹ ᱵᱟᱨᱦᱮ ᱨᱮ ᱠᱩᱰᱟᱹᱢ ᱥᱟᱛᱮ ᱫᱩᱣᱟᱹᱨ ᱞᱟᱛᱟᱨ ᱠᱚᱨᱮ ᱩᱭᱩᱝ ᱩᱭᱩᱝ ᱛᱮᱯᱮ ᱜᱤᱛᱤᱡ ᱟᱸᱜᱟᱭᱮᱫᱟ, ᱯᱮ ᱵᱮᱸᱜᱮᱫ ᱟᱸᱜᱟᱭᱮᱫᱟ᱾ ᱛᱚ ᱚᱱᱠᱟᱱ ᱠᱚᱲᱟ ᱠᱩᱲᱤ ᱠᱚ ᱞᱟᱹᱜᱤᱫ, ᱟᱯᱮ ᱨᱮᱱ ᱫᱩᱞᱟᱹᱲᱤᱭᱟᱹ ᱯᱮ ᱩᱭᱦᱟᱹᱨ ᱯᱮ ᱫᱤᱥᱟᱹ ᱥᱮᱛᱟᱜ ᱠᱚ, ᱚᱱᱠᱟᱱ ᱠᱚᱲᱟ ᱠᱩᱲᱤ ᱞᱟᱹᱜᱤᱫ ᱛᱚᱵᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱛᱚ ᱯᱟᱛᱟ ᱪᱟᱞᱟᱜ ᱯᱮ ᱛᱤᱱᱟᱹᱜ ᱵᱟᱹᱲᱤᱡ ᱛᱤᱱᱟᱹᱜ ᱨᱳᱢᱟᱱᱴᱤᱠ ᱥᱮᱨᱮᱧ ᱠᱟᱱᱟ, ᱡᱟᱦᱟᱸ ᱫᱚ ᱱᱚᱢᱤᱛᱟ ᱟᱨ ᱢᱮᱦᱮᱱᱛᱟ ᱥᱚᱨᱮᱱ ᱫᱤᱫᱤ ᱠᱤᱱ ᱥᱮᱨᱮᱧ ᱠᱮᱫᱟ᱾ ᱟᱹᱰᱤ ᱵᱟᱹᱲᱤᱡ ᱜᱮ ᱨᱳᱢᱟᱱᱴᱤᱠ ᱢᱮᱱᱟᱜᱼᱟ, ᱵᱟᱯᱞᱟ ᱨᱮᱦᱚᱸ ᱯᱩᱨᱟᱹ ᱥᱮᱨᱮᱧ ᱱᱤᱭᱟᱹ ᱨᱮᱯᱮ ᱮᱱᱮᱡ ᱫᱟᱲᱮᱭᱟᱜᱼᱟ ᱯᱮ, ᱫᱚᱝ ᱫᱟᱲᱮᱭᱟᱜᱼᱟ᱾ ᱳᱠᱮ᱾ ᱠᱩᱰᱟᱹᱢ ᱥᱟᱛᱮ ᱚᱢᱵᱟ ᱤᱱᱟᱹᱧ, ᱡᱟᱯᱟ ᱤᱱᱟᱹᱧ, ᱤᱧ ᱜᱮ ᱯᱟᱱ ᱢᱩᱱᱤ᱾ ᱫᱤᱱᱤᱧ ᱪᱩᱸᱫᱩᱭ ᱩᱭᱩᱝ ᱢᱮᱭᱟᱹᱧ, ᱜᱩᱛᱩ ᱢᱮᱭᱟᱹᱧ, ᱵᱟᱢ ᱫᱤᱥᱟᱹᱭ ᱢᱩᱱᱤ᱾ ᱩᱰᱩᱠ ᱜᱚᱫᱚᱜ ᱢᱮ ᱢᱩᱱᱤ, ᱵᱤᱨᱤᱫ ᱜᱚᱫᱚᱜ ᱢᱮ᱾ ᱜᱩᱸᱰᱟᱹ ᱵᱩᱥᱩᱵ ᱯᱟᱞᱟ ᱨᱮᱧ ᱫᱩᱞᱟᱹᱲ ᱜᱚᱫ ᱢᱮ, ᱨᱟᱴ ᱯᱟᱴ ᱜᱩᱸᱰᱟᱹ ᱵᱩᱥᱩᱵ ᱯᱟᱞᱟ ᱨᱮᱧ ᱫᱩᱞᱟᱹᱲ ᱜᱚᱫ ᱢᱮ᱾ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱮᱫᱟ, ᱩᱱᱠᱤᱱ ᱫᱚ ᱠᱟᱱᱟ ᱠᱤᱱ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ ᱫᱤ, ᱟᱨ ᱢᱤᱭᱩᱡᱤᱠ ᱦᱩᱭ ᱠᱟᱱᱟ ᱥᱮᱨᱮᱧ ᱥᱟᱶ ᱡᱟᱦᱟᱸᱭ ᱵᱟᱱᱟᱢ ᱠᱟᱜ, ᱩᱱᱤ ᱫᱚ ᱠᱟᱱ ᱛᱟᱵᱚᱱᱟ ᱰᱤᱡᱮ ᱚᱵᱤᱱᱟᱥ ᱢᱟᱨᱟᱱᱰᱤ ᱫᱟᱫᱟ᱾ ᱳᱠᱮ, ᱥᱳ ᱜᱟᱛᱮ ᱠᱚ, ᱱᱤᱭᱟᱹ ᱯᱚᱨᱮ ᱡᱟᱦᱟᱸ ᱞᱤᱨᱤᱠᱥ ᱨᱮᱱᱟᱜ ᱵᱟᱹᱲᱤᱡ ᱨᱳᱢᱟᱱᱴᱤᱠ ᱥᱮᱨᱮᱧ ᱚᱞ ᱠᱟᱱᱟ ᱴᱩᱭᱞᱟᱹ ᱯᱟᱢᱯᱟ ᱢᱩᱱᱤ, ᱛᱚ ᱩᱱᱤ ᱥᱮᱨᱮᱧ ᱠᱟᱜ ᱛᱮ ᱚᱞ ᱠᱟᱜ ᱛᱟᱵᱚᱱᱟ ᱞᱟᱹᱴᱤᱯ ᱠᱤᱥᱠᱩ, ᱱᱩᱭ ᱜᱮ ᱱᱤᱭᱟᱹ ᱵᱷᱤᱰᱤᱭᱳ ᱨᱮᱱᱟᱜ ᱞᱤᱨᱤᱠᱥ ᱠᱟᱜ ᱛᱟᱵᱚᱱᱟ᱾ ᱳᱠᱮ, ᱥᱳ ᱥᱮᱨᱮᱧ ᱠᱚ ᱨᱮᱠᱚᱨᱰᱤᱝ ᱠᱟᱜ ᱛᱟᱵᱚᱱᱟ ᱰᱤᱡᱮ ᱚᱵᱤᱱᱟᱥ ᱢᱟᱨᱟᱱᱰᱤ ᱥᱴᱩᱰᱤᱭᱳ ᱠᱷᱚᱱ ᱜᱮ, ᱟᱨ ᱢᱤᱭᱩᱡᱤᱠ ᱞᱮᱵᱮᱞ ᱨᱮᱱᱟᱜ ᱱᱚᱢᱤᱛᱟ ᱠᱤᱥᱠᱩ ᱚᱯᱷᱤᱥᱤᱭᱟᱞ, ᱭᱟᱱᱤ ᱱᱤᱭᱟᱹ ᱨᱮᱱᱟᱜ ᱵᱷᱤᱰᱤᱭᱳ ᱯᱮ ᱧᱮᱞ ᱧᱟᱢᱟ᱾ ᱳᱠᱮ, ᱥᱳ ᱵᱷᱤᱰᱤᱭᱳ ᱨᱮ ᱦᱤᱨᱳ ᱞᱮᱠᱟ ᱛᱟᱦᱮᱱᱟ ᱠᱤᱱᱟ ᱴᱩᱭᱞᱟᱹ ᱥᱟᱫᱷᱩ, ᱭᱟᱱᱤ ᱯᱨᱚᱫᱤᱯ ᱠᱤᱥᱠᱩ ᱠᱟᱱᱟᱭ, ᱟᱨ ᱯᱟᱢᱯᱟ ᱢᱩᱨᱢᱩ᱾ ᱳᱠᱮ, ᱥᱳ ᱰᱟᱭᱨᱮᱠᱴᱚᱨ ᱠᱟᱜ ᱛᱟᱵᱚᱱᱟ ᱱᱤᱝᱠᱟᱹ ᱥᱮ ᱚᱱᱠᱟ ᱥᱴᱳᱨᱤ ᱠᱨᱤᱭᱮᱴ ᱠᱟᱜ ᱩᱱᱤ ᱠᱟᱱ ᱛᱟᱵᱚᱱᱟᱭ ᱚᱵᱤᱱᱟᱥ ᱢᱩᱨᱢᱩ, ᱟᱨ ᱠᱳᱨᱤᱭᱳᱜᱨᱟᱯᱷᱟᱨ ᱠᱟᱜ ᱛᱟᱵᱚᱱᱟᱭ ᱡᱟᱦᱟᱸ ᱱᱤᱭᱟᱹ ᱵᱷᱤᱰᱤᱭᱳ ᱨᱮ ᱡᱟᱦᱟᱸ ᱰᱟᱱᱥ ᱞᱟᱹᱭ ᱪᱮᱫ ᱠᱚ ᱯᱩᱨᱟᱹ ᱠᱚᱢᱮᱰᱤ ᱠᱮ ᱥᱟᱛᱷ ᱩᱱᱤ ᱠᱟᱱ ᱛᱟᱵᱚᱱᱟᱭ ᱥᱩᱨᱚᱡᱽ᱾ ᱳᱠᱮ, ᱟᱨ ᱱᱤᱭᱟᱹ ᱵᱷᱤᱰᱤᱭᱳ ᱨᱮ ᱡᱟᱦᱟᱸᱭ ᱠᱮᱢᱮᱨᱟ ᱠᱟᱜ ᱛᱟᱵᱚᱱᱟ ᱩᱱᱤ ᱠᱟᱱ ᱛᱟᱵᱚᱱᱟᱭ ᱠᱮᱢᱮᱨᱟ ᱣᱟᱞᱟ ᱥᱟᱸᱜᱟᱛ, ᱟᱨ ᱮᱰᱤᱴ ᱦᱚᱸ ᱮᱰᱤᱴ ᱠᱟᱜ ᱛᱟᱵᱚᱱᱟᱭ ᱠᱮᱢᱮᱨᱟ ᱣᱟᱞᱟ ᱥᱟᱸᱜᱟᱛ ᱜᱮ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱯᱚᱭᱥᱟᱭ ᱠᱷᱚᱨᱪᱟ ᱠᱟᱫᱟᱭ, ᱠᱷᱚᱨᱪᱟ ᱣᱟᱞᱟ ᱠᱷᱚᱨᱪᱟ ᱪᱮᱫ ᱩᱱᱤ ᱠᱷᱚᱨᱪᱟ ᱠᱟᱜ ᱛᱟᱵᱚᱱᱟ ᱱᱚᱢᱤᱛᱟ ᱠᱤᱥᱠᱩ ᱫᱤ᱾ ᱥᱟᱨᱟ ᱜᱷᱟᱹᱲᱤ ᱥᱤᱧ ᱧᱤᱫᱟᱹᱧ ᱩᱭᱦᱟᱹᱨ ᱢᱮ ᱤᱧ᱾ ᱜᱟᱛᱮ ᱠᱚ, ᱫᱚᱥᱟᱨ ᱵᱷᱤᱰᱤᱭᱳ ᱦᱚᱸ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱟᱹᱰᱤ ᱨᱳᱢᱟᱱᱴᱤᱠ ᱵᱟᱹᱲᱤᱭᱟᱹ ᱥᱮᱨᱮᱧ ᱠᱟᱱᱟ, ᱡᱟᱦᱟᱸ ᱫᱚᱠᱚ ᱢᱮᱛᱟᱜᱼᱟ ᱡᱟᱶᱟᱭ ᱵᱟᱹᱜᱤ ᱭᱟᱹᱫᱤᱧᱟᱢ ᱫᱩᱞᱟᱹᱲ ᱜᱟᱛᱮ᱾ ᱦᱮᱸ, ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱮᱫᱟ, ᱡᱟᱶᱟᱭ ᱵᱟᱹᱜᱤ ᱭᱟᱹᱫᱤᱧᱟᱢ ᱫᱩᱞᱟᱹᱲ ᱜᱟᱛᱮ᱾ ᱟᱜᱟᱨ ᱡᱟᱦᱟᱸᱭ ᱟᱯᱮ ᱨᱮᱱ ᱥᱟᱪᱟ ᱯᱨᱮᱢᱤᱠᱟ ᱟᱨ ᱫᱩᱞᱟᱹᱲᱤᱭᱟᱹ ᱦᱮᱱᱟᱜ ᱠᱚ, ᱩᱱᱠᱩ ᱟᱜᱟᱨ ᱠᱚ ᱡᱟᱶᱟᱭ ᱵᱟᱹᱜᱤ ᱯᱮ ᱠᱟᱱᱟ, ᱛᱚ ᱚᱱᱠᱟᱱ ᱠᱚᱲᱟ ᱠᱚ ᱞᱟᱹᱜᱤᱫ ᱟᱹᱰᱤ ᱫᱚᱨᱚᱫᱟᱱᱟᱜ, ᱟᱹᱰᱤ ᱵᱟᱹᱲᱤᱭᱟᱹ ᱥᱮᱨᱮᱧ ᱠᱟᱱᱟ, ᱟᱨ ᱵᱟᱯᱞᱟ ᱨᱮ ᱫᱚᱝ ᱮᱱᱮᱡ ᱥᱮᱨᱮᱧ ᱦᱚᱸ ᱠᱟᱱᱟ᱾ ᱳᱠᱮ, ᱛᱚ ᱱᱤᱭᱟᱹ ᱵᱷᱤᱰᱤᱭᱳ ᱨᱮ ᱡᱮ ᱥᱮᱨᱮᱧ ᱠᱟᱜ ᱛᱟᱵᱚᱱᱟ ᱥᱴᱤᱯᱷᱮᱱ ᱫᱟᱫᱟ, ᱵᱩᱡᱷᱟᱹᱣ ᱛᱟᱵᱚᱱ ᱯᱮ ᱛᱤᱱᱟᱹᱜ ᱨᱳᱢᱟᱱᱴᱤᱠ ᱵᱟᱹᱲᱤᱭᱟ ᱥᱮᱨᱮᱧ ᱦᱩᱭ ᱫᱟᱲᱮᱭᱟᱜ ᱠᱟᱱᱟ᱾ ᱛᱚ ᱚᱱᱟ ᱞᱟᱹᱜᱤᱫ ᱛᱮ ᱫᱮᱞᱟ ᱛᱷᱚᱲᱟ ᱥᱟ ᱥᱮᱨᱮᱧ ᱵᱚᱱ ᱟᱸᱡᱚᱢᱟ, ᱤᱥᱠᱮ ᱵᱟᱫ ᱵᱚᱱ ᱜᱟᱞᱢᱟᱨᱟᱣᱟ, ᱳᱠᱮ? ᱡᱟᱶᱟᱭ ᱵᱟᱹᱜᱤᱭᱟᱫᱤᱧᱟᱢ ᱫᱩᱞᱟᱹᱲ ᱜᱟᱛᱮ ᱛᱤᱧ, ᱪᱤᱠᱟᱹᱧ ᱛᱟᱦᱮᱱ ᱫᱩᱞᱟᱹᱲ ᱟᱢ ᱵᱮᱜᱚᱨ, ᱥᱟᱨᱟ ᱜᱷᱟᱹᱲᱤ ᱥᱤᱧ ᱧᱤᱫᱟᱹᱧ ᱩᱭᱦᱟᱹᱨ ᱢᱮ ᱤᱧ᱾ ᱛᱚ ᱜᱟᱛᱮ ᱠᱚ, ᱱᱤᱭᱟᱹ ᱵᱚᱨᱮ ᱡᱟᱦᱟᱸᱭ ᱥᱮᱨᱮᱧ ᱠᱮᱫᱟ ᱱᱩᱠᱤᱱ ᱥᱴᱤᱯᱷᱮᱱ ᱴᱩᱰᱩ ᱟᱨ ᱢᱤᱭᱩᱡᱤᱠ ᱠᱟᱜ ᱛᱟᱵᱚᱱᱟᱭ ᱯᱨᱤᱛᱚᱥ ᱟᱨ ᱥᱴᱤᱯᱷᱮᱱ ᱫᱟᱫᱟ, ᱱᱩᱠᱤᱱ ᱵᱟᱱᱟᱢ ᱞᱟᱹᱜᱤᱫ ᱛᱮ ᱥᱮᱨᱮᱧ ᱠᱮ ᱥᱟᱛ ᱡᱟᱦᱟᱸ ᱛᱟᱹᱠᱤᱱ ᱵᱟᱱᱟᱢ ᱢᱤᱞᱟᱹᱣ ᱠᱟᱜ ᱛᱟᱵᱚᱱᱟ, ᱳᱠᱮ? ᱥᱳ ᱜᱟᱛᱮ ᱠᱚ, ᱱᱤᱭᱟᱹ ᱵᱚᱨᱮ ᱡᱚ ᱵᱷᱤ ᱯᱟᱭᱥᱟ ᱠᱷᱟᱨᱪᱟᱭᱮᱱᱟ, ᱠᱷᱟᱨᱪᱟ ᱪᱩᱠᱟᱹᱣ ᱭᱟ ᱯᱷᱤᱨ ᱠᱷᱟᱨᱪᱟ ᱣᱟᱞᱟ ᱦᱮᱱᱟᱭᱟ, ᱠᱷᱟᱨᱪᱟ ᱠᱮᱫ ᱛᱟᱵᱚᱱᱟ, ᱩᱱᱤ ᱠᱷᱟᱨᱪᱟ ᱠᱮᱫ ᱛᱟᱵᱚᱱᱟ ᱯᱨᱚᱰᱭᱩᱥᱚᱨ ᱥᱟᱱᱤ ᱦᱮᱢᱵᱨᱚᱢ, ᱱᱩᱭ ᱜᱮ ᱱᱤᱭᱟᱹ ᱵᱚᱨᱮ ᱨᱮᱱᱟᱜ ᱯᱩᱨᱟᱹ ᱯᱟᱭᱥᱟᱭ ᱠᱷᱟᱨᱪᱟ ᱠᱟᱫᱟ, ᱳᱠᱮ? ᱥᱳ ᱜᱟᱛᱮ ᱠᱚ, ᱱᱤᱭᱟᱹ ᱵᱚᱨᱮ ᱡᱟᱦᱟᱸᱭ ᱞᱤᱨᱤᱠᱥ ᱮᱱᱮ ᱥᱮᱨᱮᱧ ᱚᱞ ᱞᱮᱫ ᱛᱟᱵᱚᱱᱟ, ᱩᱱᱤ ᱵᱟᱹᱲᱤᱭᱟ, ᱩᱱᱤ ᱨᱳᱢᱟᱱᱴᱤᱠ ᱫᱚ ᱡᱟᱶᱟᱭ ᱵᱟᱹᱜᱤᱭᱟᱫᱤᱧᱟᱢ, ᱛᱚ ᱩᱱᱤ ᱠᱟᱱ ᱛᱟᱵᱚᱱᱟᱭ ᱥᱟᱱᱤ ᱦᱮᱢᱵᱨᱚᱢ ᱜᱮ ᱱᱤᱭᱟᱹ ᱵᱷᱤᱰᱤᱭᱳ ᱨᱮᱱᱟᱜ ᱡᱟᱦᱟᱸ ᱥᱮᱨᱮᱧ ᱮ ᱚᱞ ᱞᱮᱫ, ᱳᱠᱮ? ᱥᱳ ᱰᱟᱭᱨᱮᱠᱴᱚᱨ ᱠᱟᱜ ᱛᱟᱵᱚᱱᱟ ᱡᱟᱦᱟᱸᱭ ᱱᱤᱭᱟᱹ ᱵᱚᱨᱮ ᱥᱴᱳᱨᱤ ᱠᱨᱤᱭᱮᱴ ᱠᱟᱜ ᱛᱟᱵᱚᱱᱟ, ᱱᱤᱝᱠᱟᱹ ᱥᱮ ᱚᱱᱠᱟ ᱦᱤᱞᱟᱹᱜ ᱵᱮᱱ, ᱚᱱᱠᱟ ᱥᱮ ᱚᱱᱠᱟ ᱥᱴᱳᱨᱤ ᱵᱮᱱᱟᱜᱼᱟ, ᱛᱚ ᱩᱱᱤ ᱰᱟᱭᱨᱮᱠᱴᱚᱨ ᱠᱟᱜ ᱛᱟᱵᱚᱱᱟ ᱥᱟᱭᱞᱮᱱᱴ ᱢᱟᱨᱟᱱᱰᱤ ᱜᱮ᱾ ᱟᱨ ᱱᱤᱭᱟᱹ ᱵᱚᱨᱮ ᱡᱟᱦᱟᱸᱭ ᱮᱰᱤᱴ ᱠᱟᱜ ᱛᱟᱵᱚᱱ ᱵᱟᱲᱟ ᱠᱟᱹᱴᱤᱡ ᱠᱟᱹᱴᱤᱡ ᱠᱟᱴ ᱠᱟᱴ ᱠᱟᱛᱮ ᱞᱟᱹᱴᱩ ᱢᱟᱨᱟᱝ ᱵᱷᱤᱰᱤᱭᱳ ᱵᱮᱱᱟᱣ ᱠᱚ, ᱩᱱᱤ ᱠᱟᱜ ᱛᱟᱵᱚᱱᱟᱭ ᱥᱟᱭᱞᱮᱱᱴ ᱢᱟᱨᱟᱱᱰᱤ ᱜᱮ, ᱳᱠᱮ? ᱥᱳ ᱥᱤᱱᱮᱢᱟᱴᱳᱜᱨᱟᱯᱷᱟᱨ ᱭᱟᱱᱤ ᱱᱤᱭᱟᱹ ᱵᱷᱤᱰᱤᱭᱳ ᱨᱮ ᱦᱤᱨᱳ ᱦᱤᱨᱳᱭᱤᱱ ᱯᱮ ᱧᱮᱞ ᱠᱟᱱ ᱦᱟᱱᱛᱮ ᱱᱟᱛᱮ ᱠᱤᱱ ᱰᱟᱱᱥ ᱮᱫ ᱠᱟᱱᱟ, ᱩᱱᱤ ᱡᱟᱦᱟᱸᱭ ᱞᱟᱹᱭ ᱪᱮᱫ ᱠᱚᱣᱟ ᱩᱱᱤ ᱠᱟᱱ ᱛᱟᱵᱚᱱᱟᱭ ᱵᱟᱹᱵᱩ ᱮᱥ ᱢᱟᱨᱥᱟᱞ, ᱱᱩᱠᱤᱱ ᱢᱟᱲᱟᱝ ᱢᱤᱞᱟᱹᱣ ᱠᱟᱛᱮ ᱠᱤᱱ ᱞᱟᱹᱭ ᱪᱮᱫ ᱠᱟᱜ ᱠᱚᱣᱟ, ᱳᱠᱮ? ᱛᱚ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱟᱜ ᱞᱟᱭᱤᱠ ᱯᱮ, ᱵᱟᱝ ᱠᱟᱹᱴᱤᱡ ᱞᱟᱭᱤᱠ ᱯᱮ, ᱦᱤᱡᱩᱜ ᱵᱮᱞᱟ ᱵᱷᱤᱰᱤᱭᱳ ᱥᱟᱵᱥᱠᱨᱟᱭᱤᱵ ᱯᱮ, ᱵᱚᱦᱩᱛ ᱟᱥᱟᱱ ᱥᱟ ᱢᱮᱱᱟᱜᱼᱟ᱾ ᱟᱨ ᱱᱤᱭᱟᱹ ᱠᱚᱨᱮᱱᱟᱜ ᱯᱷᱩᱞ ᱵᱷᱤᱰᱤᱭᱳ ᱦᱚᱸ ᱩᱱᱤ ᱠᱤᱱ ᱪᱮᱱᱮᱞ ᱨᱮᱯᱮ ᱧᱮᱞ ᱧᱟᱢᱟ, okay? Thank you so much.